ᱪᱮᱨᱮᱡ ᱞᱚᱠᱟ ᱪᱟᱪᱳ ᱰᱤᱰᱤ, ᱛᱟᱲᱟᱢ ᱠᱮᱴᱮᱡ ᱦᱟᱨᱟ᱾ ᱟᱭᱳ ᱜᱮᱛᱚᱭ ᱨᱚᱲᱟᱢ ᱛᱟᱦᱮᱸ, ᱨᱟᱜ ᱞᱟᱸᱫᱟ ᱟᱹᱲᱤᱥ ᱛᱚᱨᱟ᱾ ᱜᱮᱭᱟᱱ ᱠᱟᱛᱮᱢ ᱥᱮᱭᱟᱱᱮᱱᱟ, ᱟᱸᱜᱚᱪ ᱩᱥᱩᱞ ᱫᱟᱲᱟᱝ᱾ ᱦᱤᱱᱫᱤ, ᱵᱟᱝᱞᱟ, ᱩᱲᱤᱭᱟᱹ, ᱟᱥᱟᱢ, ᱵᱟᱝ ᱠᱟᱱ ᱡᱟᱱᱟᱢ ᱟᱲᱟᱝ᱾ ᱵᱟᱝ ᱟᱛᱟᱢᱟ ᱚᱞᱚᱜ ᱤᱛᱩᱱ, ᱫᱤᱱᱟᱹᱢ ᱟᱢᱮᱢ ᱟᱹᱲᱤ᱾ ᱵᱟᱢ ᱵᱩᱡᱷᱟᱹᱣᱟ ᱮᱴᱟᱜ ᱟᱲᱟᱝ, ᱵᱮᱜᱚᱨ ᱟᱲᱟᱝ ᱥᱟᱱᱛᱟᱲᱤ᱾ ᱟᱭᱳᱭ ᱮᱜᱮᱨ, ᱵᱟᱵᱟᱭ ᱨᱚᱦᱤᱛ, ᱵᱤᱵᱮᱠ ᱛᱟᱢᱮ ᱵᱩᱡᱷᱟᱹᱣ᱾ ᱮᱴᱟᱜ ᱟᱲᱟᱝ ᱛᱮ ᱚᱞ ᱠᱟᱛᱮ ᱱᱚᱣᱟ ᱡᱤᱭᱚᱱ ᱪᱤᱠᱟᱹᱢ ᱨᱤᱡᱷᱟᱹᱣ? ᱡᱟᱱᱟᱢ ᱟᱲᱟᱝ ᱮᱸᱜᱟᱛ ᱛᱚᱣᱟ, ᱟᱢ ᱨᱮᱜᱮ ᱵᱟᱭ ᱡᱚ ᱡᱟᱹᱞᱤ᱾ ᱟᱲᱟᱝ ᱠᱷᱟᱹᱛᱤᱨ ᱛᱚᱦᱚᱫ ᱦᱟᱲᱟ, ᱟᱹᱰᱤ ᱟᱭᱢᱟ ᱴᱷᱮᱱᱮᱢ ᱛᱷᱟᱹᱞᱤ᱾ ᱱᱚᱝᱠᱟ ᱥᱩᱢᱩᱝ ᱟᱢ ᱫᱚ ᱵᱟᱝ, ᱜᱟᱛᱮ ᱪᱟᱹᱢᱴᱩ ᱠᱚᱝᱠᱟ ᱪᱚᱯᱮᱭᱟ, ᱚᱞᱚᱜ ᱫᱚᱯᱮ ᱰᱩᱜᱤ ᱠᱮᱫᱟ, ᱥᱟᱶᱛᱮ ᱟᱯᱮ ᱰᱚᱵᱮᱭᱟ᱾ ᱢᱤᱫ ᱵᱟᱨ ᱠᱚ ᱞᱟᱦᱟᱭᱮᱱᱟ, ᱵᱟᱹᱲᱛᱤ ᱮᱠᱟᱞ ᱵᱟᱝ᱾ ᱚᱠᱚᱭ ᱠᱚᱫᱚ ᱛᱟᱲᱟᱢ ᱜᱟᱸᱰᱮ, ᱟᱫᱚᱢ ᱠᱚᱫᱚ ᱞᱟᱯᱷᱟᱝ᱾ ᱥᱮᱫᱟᱭ ᱠᱷᱚᱱᱟᱜ ᱱᱚᱝᱠᱟ ᱱᱟᱦᱟᱜ ᱥᱟᱶᱛᱟ ᱪᱤᱠᱟᱹ ᱞᱟᱦᱟᱜ, ᱠᱚᱵᱤ ᱜᱩᱨᱩ ᱟᱨ ᱚᱞ ᱜᱩᱨᱩᱣᱟᱜ ᱢᱚᱱᱮ ᱢᱟ ᱟᱦᱟ ᱪᱟᱦᱟᱜ᱾ ᱮᱴᱟᱜ ᱠᱚᱣᱟᱜ ᱨᱚᱲ ᱫᱚ ᱢᱮᱱᱟᱜ, ᱚᱞ ᱦᱚᱸ ᱢᱮᱱᱟᱜ ᱛᱟᱠᱚ᱾ ᱥᱟᱱᱛᱟᱲᱤ ᱛᱮ ᱨᱚᱲ ᱫᱚ ᱢᱮᱱᱟᱜ, ᱚᱞ ᱫᱚ ᱩᱠᱩᱨ ᱛᱟᱵᱚ? ᱢᱚᱡᱽ ᱫᱟᱸᱫᱮᱨ ᱠᱷᱚᱱ ᱚᱞᱪᱤᱠᱤ ᱥᱤᱨᱡᱟᱹᱣ ᱮᱱᱟ ᱥᱮᱢᱞᱮᱫ᱾ ᱵᱟᱝᱞᱟ, ᱵᱤᱦᱟᱨ, ᱩᱲᱤᱥᱥᱟ, ᱟᱥᱟᱢ, ᱜᱚᱴᱟ ᱫᱤᱥᱚᱢ ᱯᱟᱠᱟᱲ ᱡᱮᱜᱮᱛ᱾ ᱞᱟᱹᱲᱦᱟᱹᱭ ᱜᱚᱴᱟ ᱞᱮᱛᱟᱲᱮᱱᱟ, ᱦᱚᱲ ᱠᱚ ᱪᱮᱸᱜᱷᱟᱣᱮᱱᱟ᱾ ᱤᱨᱟᱹᱞ ᱛᱷᱚᱠ ᱨᱮ ᱥᱟᱱᱛᱟᱲᱤ ᱫᱚ ᱱᱤᱦᱟᱹᱛ ᱞᱟᱹᱠᱛᱤᱭᱟᱱᱟ᱾ ᱡᱩᱢᱤᱫ ᱠᱟᱛᱮ ᱞᱟᱹᱲᱦᱟᱹᱭ ᱜᱚᱴᱟ ᱨᱮᱞ ᱰᱟᱦᱟᱨ ᱡᱟᱸᱜᱮᱭᱮᱱᱟ᱾ ᱥᱟᱱᱛᱟᱲᱟᱜ ᱥᱮᱸᱜᱮᱞ ᱠᱟᱛᱷᱟ ᱫᱤᱥᱚᱢ ᱫᱤᱞᱞᱤ ᱥᱮᱴᱮᱨᱮᱱᱟ᱾ 2003 ᱥᱟᱞᱮ ᱨᱮ ᱡᱤᱛᱠᱟᱹᱨᱮᱱᱟ ᱯᱟᱹᱨᱥᱤ᱾ ᱨᱟᱹᱥᱠᱟᱹ ᱟᱨ ᱜᱚᱨᱚᱵᱽ ᱨᱮᱱᱟᱜ ᱡᱟᱹᱛ ᱵᱤᱨᱟᱹᱫᱟᱜ ᱟᱹᱨᱥᱤ᱾ ᱱᱟᱦᱟᱜ ᱢᱟᱹᱭ ᱵᱟᱹᱵᱩ ᱠᱚ ᱚᱞᱚᱜ ᱠᱟᱱᱟ ᱥᱟᱱᱛᱟᱲᱤ ᱛᱮ ᱛᱮᱦᱮᱧ᱾ ᱫᱤᱥᱚᱢ ᱜᱚᱴᱟ ᱫᱷᱟᱹᱨᱛᱤ ᱡᱟᱠᱟᱛ ᱢᱟᱹᱱ ᱮ ᱧᱟᱢᱮᱫ ᱥᱮᱨᱮᱧ᱾ ᱮᱛᱚᱢ ᱠᱚᱸᱭᱮ ᱛᱚᱦᱚᱫ ᱦᱟᱲᱟᱜ ᱢᱮᱱᱟᱜ ᱟᱭᱢᱟ ᱟᱹᱰᱤ᱾ ᱛᱮᱦᱮᱧ ᱫᱚ ᱵᱟᱝ ᱜᱟᱯᱟ ᱨᱮᱦᱚᱸ ᱩᱰᱟᱹᱜ ᱩᱰᱟᱹᱝ ᱯᱟᱹᱨᱥᱤ ᱜᱟᱹᱰᱤ᱾ ᱡᱩᱢᱤᱫ ᱛᱮᱵᱚᱱ ᱛᱟᱦᱮᱸ ᱞᱮᱱᱠᱷᱟᱱ ᱡᱚᱥ ᱫᱚ ᱡᱚᱣᱟᱜ ᱜᱮᱭᱟ᱾ ᱡᱤᱛᱠᱟᱹᱨ ᱨᱮᱱᱟᱜ ᱥᱟᱹᱨᱤ ᱛᱮᱫ ᱫᱚ ᱡᱚ ᱡᱟᱹᱞᱤᱭᱟᱵᱚᱱ ᱜᱮᱭᱟ᱾ ᱯᱟᱹᱨᱥᱤ ᱱᱚᱣᱟ ᱡᱤᱛᱠᱟᱹᱨ ᱢᱟᱦᱟ ᱡᱤᱭᱟᱹᱲ ᱵᱚ ᱫᱚᱦᱚᱭ ᱢᱟ᱾ ᱮᱱᱮᱡ ᱥᱮᱨᱮᱧ ᱞᱤᱠᱷᱲᱟᱹ ᱠᱟᱛᱮ ᱟᱞᱚ ᱵᱚ ᱞᱚᱴᱚᱢ ᱢᱟ᱾ ᱥᱟᱱᱛᱟᱲᱤ ᱯᱟᱹᱨᱥᱤ ᱢᱟᱦᱟ ᱠᱤᱨᱟᱹ ᱵᱚ ᱦᱟᱛᱟᱣ ᱡᱟᱦᱟᱸ, ᱫᱤᱥᱚᱢ ᱜᱚᱴᱟ ᱫᱷᱟᱹᱨᱛᱤ ᱛᱟᱞᱟ ᱢᱤᱫ ᱜᱮᱵᱚ ᱨᱚᱲ ᱨᱟᱦᱟ᱾ ᱟᱵᱚ ᱫᱚ ᱟᱹᱫᱤᱢ ᱟᱹᱫᱤᱵᱟᱹᱥᱤ, ᱥᱟᱱᱛᱟᱲᱟᱜ ᱜᱮ ᱥᱟᱱᱛᱟᱲᱤ᱾ ᱡᱮᱜᱮᱛ ᱟᱹᱫᱤ ᱯᱟᱹᱨᱥᱤ ᱥᱟᱞᱮ ᱨᱮ ᱥᱟᱨ ᱥᱟᱹᱜᱩᱱ ᱠᱚᱜ ᱢᱟ ᱡᱟᱹᱲᱤ, ᱥᱟᱹᱜᱩᱱ ᱠᱚᱜ ᱢᱟ ᱡᱟᱹᱲᱤ, ᱥᱟᱹᱜᱩᱱ ᱠᱚᱜ ᱢᱟ ᱡᱟᱹᱲᱤ᱾